ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚᱯᱮ ᱴᱷᱤᱠᱟᱹ ᱫᱟᱲᱮᱭᱟᱜ ᱠᱟᱱ ᱛᱟᱵᱚᱱ ᱜᱮᱭᱟ ᱦᱟᱸᱜ ᱱᱚᱣᱟ ᱵᱷᱤᱰᱤᱭᱳ ᱫᱚ ᱥᱟᱹᱫᱷᱩ ᱢᱟᱨᱰᱤ ᱤᱫᱤ ᱠᱟᱛᱮᱫ, ᱪᱮᱫᱟᱜ ᱥᱮ ᱛᱷᱟᱢᱵᱱᱮᱞ ᱨᱮ ᱦᱟᱸᱜ ᱢᱟᱨᱟᱝ ᱢᱟᱨᱟᱝ ᱤᱧ ᱚᱞ ᱠᱟᱜᱼᱟ ᱥᱟᱹᱫᱷᱩ ᱢᱟᱨᱰᱤ᱾ ᱛᱚ ᱥᱟᱹᱨᱤᱜᱮ ᱩᱱᱠᱤᱱ ᱤᱫᱤ ᱠᱟᱛᱮᱫ ᱜᱮ, ᱢᱮᱱᱠᱷᱟᱱ ᱪᱮᱫ ᱤᱫᱤ ᱠᱟᱛᱮᱫ ᱦᱟᱸᱜ ᱵᱷᱟᱹᱜᱤ ᱴᱷᱤᱠ ᱯᱮ ᱵᱟᱲᱟᱭ ᱫᱟᱲᱮᱭᱟᱜ ᱠᱟᱱᱟ, ᱱᱤᱛ ᱚᱠᱟ ᱪᱚᱨᱪᱟ ᱨᱮ ᱠᱟᱹᱴᱤᱡ ᱢᱮᱱᱟᱜᱼᱟ, ᱤᱧ ᱢᱟ ᱦᱟᱸᱜ ᱚᱱᱟ ᱠᱟᱛᱷᱟ ᱜᱮ ᱦᱟᱸᱜ ᱤᱧ ᱨᱚᱲᱟ, ᱮᱴᱟᱜ ᱠᱟᱛᱷᱟ ᱢᱟ ᱦᱟᱸᱜ ᱵᱟᱝᱟ᱾ ᱪᱚᱨᱪᱟ ᱨᱮ ᱢᱮᱱᱫᱚ ᱠᱤᱪᱷᱩ ᱫᱤᱱ ᱦᱩᱭᱱᱟ, ᱯᱷᱮᱥᱵᱩᱠ ᱨᱮ, ᱤᱭᱩᱴᱩᱵᱽ ᱨᱮ, ᱤᱱᱥᱴᱟᱜᱨᱟᱢ ᱨᱮ, ᱡᱟᱦᱟᱸ ᱠᱚᱨᱮ ᱜᱮ ᱡᱩᱫᱤ ᱥᱳᱥᱟᱞ ᱢᱤᱰᱤᱭᱟ ᱨᱮ ᱢᱮᱱᱟᱜ ᱯᱮ ᱛᱟᱵᱚᱱᱟ, ᱛᱚᱵᱮ ᱯᱮ ᱴᱷᱤᱠᱟᱹ ᱫᱟᱲᱮᱭᱟᱜ ᱠᱟᱱᱟ, ᱥᱟᱹᱫᱷᱩ ᱢᱟᱨᱰᱤ ᱛᱤᱠᱤᱱᱟᱜ ᱢᱤᱫᱴᱟᱝ ᱠᱤᱥᱤᱝ ᱥᱤᱱ ᱵᱷᱟᱭᱨᱟᱞᱚᱜ ᱠᱟᱱᱟ ᱟᱹᱰᱤ ᱡᱳᱨᱥᱳᱨ᱾ ᱛᱚ ᱟᱹᱠᱤᱱ ᱠᱤᱪᱷᱩ ᱫᱤᱱ ᱞᱟᱦᱟᱨᱮ ᱢᱤᱫᱴᱟᱝ ᱟᱞᱵᱚᱢ ᱠᱤᱱ ᱠᱚᱨᱟᱣ ᱞᱮᱜᱼᱟ ᱢᱟᱥᱩᱢ ᱥᱤᱝ ᱥᱟᱞᱟᱜ᱾ ᱟᱹᱠᱤᱱᱤᱡ ᱦᱤᱨᱳᱭᱤᱱ, ᱟᱹᱠᱤᱱᱟᱜ ᱮᱜᱮᱱᱥᱴ ᱨᱮ ᱛᱟᱦᱮᱸ ᱠᱟᱱᱟᱭ ᱢᱟᱥᱩᱢ ᱥᱤᱝ᱾ ᱛᱚ ᱩᱱᱠᱤᱱᱟᱜ ᱜᱮ ᱢᱤᱫᱴᱟᱝ ᱠᱤᱥᱤᱝ ᱥᱤᱱ ᱵᱷᱟᱭᱨᱟᱞᱚᱜ ᱠᱟᱱᱟ᱾ ᱟᱫᱚ ᱟᱹᱰᱤᱜᱟᱱ ᱦᱚᱲ ᱫᱚ ᱦᱟᱸᱜ ᱱᱚᱝᱠᱟ ᱠᱚ ᱞᱟᱹᱭ ᱵᱟᱲᱟ ᱠᱮᱜᱼᱟ, ᱱᱚᱣᱟ ᱫᱚ ᱢᱟᱱᱮ ᱪᱮᱫ, ᱥᱟᱹᱨᱤᱜᱮ ᱦᱩᱭ ᱫᱟᱲᱮᱭᱟᱜᱼᱟ ᱟᱹᱠᱤᱱ ᱵᱷᱤᱛᱤᱨ ᱨᱮ ᱱᱚᱝᱠᱟ ᱥᱟᱹᱜᱟᱹᱭ ᱛᱟᱦᱮᱸ ᱠᱚᱜᱼᱟ᱾ ᱱᱮᱛᱟᱨ ᱫᱚ ᱪᱮᱫ ᱵᱟᱭ ᱦᱩᱭᱩᱜ ᱠᱟᱱᱟ, ᱴᱟᱠᱟ ᱯᱩᱭᱥᱟᱹ ᱮᱢ ᱞᱮᱠᱷᱟᱱ ᱜᱮ ᱠᱩᱲᱤ ᱠᱚᱠᱚ ᱨᱮᱵᱮᱱᱚᱜ ᱠᱟᱱᱟ, ᱟᱨ ᱠᱤᱥ ᱫᱚ ᱛᱤᱱ ᱢᱟᱨᱟᱝ ᱠᱟᱛᱷᱟ ᱠᱟᱱᱟ᱾ ᱢᱮᱱᱠᱷᱟᱱ ᱱᱤᱛᱟᱜ ᱴᱮᱠᱱᱳᱞᱚᱡᱤ ᱱᱩᱱᱟᱹᱜ ᱟᱰᱵᱷᱟᱱᱥ ᱥᱮᱴᱮᱨᱮᱱᱟ, ᱟᱹᱰᱤ ᱦᱟᱦᱟᱲᱟ ᱜᱮ ᱵᱩᱡᱷᱟᱹᱜᱼᱟ᱾ ᱤᱧ ᱫᱚ ᱩᱱᱫᱤᱱ ᱨᱮ ᱱᱚᱣᱟ ᱵᱷᱤᱰᱤᱭᱳ ᱫᱚᱧ ᱧᱮᱞ ᱞᱮᱜᱼᱟ, ᱢᱮᱱᱠᱷᱟᱱ ᱱᱚᱣᱟ ᱵᱷᱤᱰᱤᱭᱳ ᱪᱮᱛᱟᱱ ᱨᱮ ᱩᱱᱟᱹᱜ ᱠᱞᱟᱨᱤᱯᱷᱟᱭ ᱵᱟᱹᱧ ᱛᱟᱦᱮᱸ ᱠᱟᱱᱟ, ᱚᱱᱟ ᱠᱷᱟᱹᱛᱤᱨ ᱦᱟᱸᱜ ᱵᱟᱹᱧ ᱵᱮᱱᱟᱣᱮᱫ ᱛᱟᱦᱮᱸᱜᱼᱟ᱾ ᱟᱫᱚ ᱨᱤᱥᱮᱱᱴᱞᱤ ᱡᱚᱠᱷᱚᱱ ᱥᱟᱹᱫᱷᱩ ᱢᱟᱨᱰᱤ ᱛᱟᱹᱠᱤᱱᱟᱜ ᱵᱷᱤᱰᱤᱭᱳ ᱢᱤᱫᱴᱟᱝ ᱦᱮᱡ ᱮᱱᱟ ᱟᱹᱠᱤᱱᱟᱜ ᱪᱮᱱᱮᱞ ᱨᱮ, ᱛᱚ ᱟᱹᱠᱤᱱ ᱠᱤᱱ ᱞᱟᱹᱭ ᱥᱚᱫᱚᱨ ᱠᱟᱜᱼᱟ ᱪᱮᱫ, ᱵᱟᱝᱟ, ᱱᱚᱣᱟ ᱫᱚ ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹ ᱠᱟᱜᱼᱟ, ᱱᱚᱣᱟ ᱫᱚ AI ᱢᱟᱫᱽᱫᱷᱚᱢ ᱛᱮ ᱦᱩᱭ ᱟᱠᱟᱱᱟ, AI ᱡᱟᱦᱟᱸ ᱵᱚᱱ ᱞᱟᱹᱭᱮᱜᱼᱟ ᱟᱨᱴᱤᱯᱷᱤᱥᱤᱭᱟᱞᱤ ᱤᱱᱴᱮᱞᱤᱡᱮᱱᱥ᱾ ᱛᱚ ᱢᱟᱱᱮ ᱱᱚᱝᱠᱟᱱ ᱴᱮᱠᱱᱳᱞᱚᱡᱤ ᱱᱤᱛ ᱢᱟᱲᱟᱝ ᱥᱮᱫ ᱞᱟᱦᱟ ᱤᱫᱤ ᱟᱠᱟᱱᱟ᱾ ᱠᱤᱥᱤᱝ ᱥᱤᱱ ᱠᱚ ᱢᱤᱫ ᱵᱟᱨᱭᱟ ᱯᱷᱳᱴᱳ ᱡᱩᱫᱤ ᱢᱤᱫ ᱫᱷᱟᱣ ᱨᱮᱵᱤᱱ ᱚᱱᱟ ᱥᱚᱯᱷᱴᱣᱮᱭᱟᱨ ᱨᱮᱵᱤᱱ ᱥᱟᱢᱵᱟᱣ ᱜᱚᱫ ᱠᱟᱜᱼᱟ, ᱤᱱᱟᱹ ᱯᱚᱨᱮ AI generate ᱢᱮᱱᱛᱮ ᱢᱤᱫᱴᱟᱝ ᱚᱯᱥᱚᱱ ᱢᱮᱱᱟᱜᱼᱟ, ᱚᱱᱟ ᱵᱤᱱ ᱚᱛᱟ ᱜᱚᱫ ᱠᱟᱜᱼᱟ, ᱯᱩᱨᱟᱹ ᱱᱟᱣᱟ ᱯᱷᱳᱴᱳ ᱠᱷᱚᱡ ᱦᱚᱲᱮ ᱢᱟᱱᱮ ᱡᱤᱣᱤ ᱧᱟᱢ ᱠᱟᱛᱮᱫ ᱚᱰᱚᱠ ᱦᱤᱡᱩᱜᱼᱟᱭ, ᱱᱟᱹᱭ ᱦᱚᱸ ᱚᱰᱚᱠ ᱦᱤᱡᱩᱜᱼᱟᱭ᱾ ᱤᱱᱟᱹ ᱯᱚᱨᱮ ᱵᱟᱱᱟ ᱦᱚᱲ ᱛᱟᱞᱟ ᱨᱮᱠᱤᱱ ᱦᱟᱹᱲᱩᱵᱚᱜᱼᱟ, ᱵᱟᱠᱷᱟᱡ ᱠᱤᱱ ᱠᱤᱥᱤᱝᱚᱜᱼᱟ, ᱡᱟᱦᱟᱱᱟᱜ ᱜᱮ᱾ ᱱᱚᱝᱠᱟ ᱴᱮᱠᱱᱳᱞᱚᱡᱤ ᱥᱮᱴᱮᱨᱮᱱ ᱜᱮᱭᱟ, ᱢᱟᱱᱮ ᱟᱹᱰᱤ ᱦᱟᱦᱟᱲᱟ ᱵᱩᱡᱷᱟᱹᱜᱼᱟ᱾ ᱛᱚ ᱱᱚᱝᱠᱟ ᱛᱮᱫᱚ ᱪᱮᱫᱟᱜ ᱟᱯᱱᱟᱨ ᱫᱚ ᱚᱲᱟᱜ ᱠᱚᱨᱮ ᱪᱮᱫᱟᱜ ᱵᱟᱭ ᱛᱟᱯᱟᱢ ᱜᱚᱡ ᱦᱚᱪᱚ ᱢᱮᱭᱟᱭ ᱢᱟᱥᱮ? ᱢᱟᱱᱮ ᱡᱟᱦᱟᱸ ᱛᱤᱱᱟᱹᱜ ᱜᱮ ᱦᱟᱸᱜ ᱵᱟᱹᱦᱩᱣᱟᱱ ᱠᱚᱲᱟ ᱠᱚ ᱵᱟᱯᱞᱟ ᱟᱠᱟᱱᱟ ᱠᱚ, ᱟᱨ ᱵᱟᱝ ᱵᱟᱹᱦᱩ ᱠᱩᱲᱤ ᱠᱚ ᱡᱟᱦᱟᱸᱭ ᱡᱟᱶᱟᱭ ᱟᱠᱟᱱᱟ ᱠᱚ, ᱛᱚ ᱪᱮᱫᱟᱜ ᱟᱫᱚ ᱥᱚᱝᱥᱟᱨ ᱵᱷᱤᱛᱤᱨ ᱨᱮ AI technology ᱢᱟᱫᱽᱫᱷᱚᱢ ᱛᱮᱫᱚ ᱪᱮᱫᱟᱜ ᱠᱷᱟᱹᱯᱟᱹᱨᱤ ᱛᱟᱯᱟᱢ ᱵᱟᱭ ᱦᱩᱭᱩᱜᱼᱟ? ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱫᱚ ᱦᱟᱸᱜ ᱱᱤᱱᱟᱹᱜ ᱠᱟᱛᱷᱟ ᱞᱟᱹᱭ ᱥᱟᱱᱟᱧ ᱠᱟᱱᱟ, ᱡᱟᱦᱟᱸ ᱛᱤᱱᱟᱹᱜ ᱜᱮ ᱥᱟᱝᱥᱟᱨᱤᱠ ᱡᱤᱵᱚᱱ ᱨᱮ ᱢᱮᱱᱟᱜ ᱵᱚᱱᱟ ᱟᱨ ᱵᱟᱝ ᱡᱟᱦᱟᱸᱭ ᱠᱚᱵᱚᱱ ᱫᱩᱞᱟᱹᱲᱮᱫ ᱜᱮᱭᱟ ᱦᱟᱸᱜ ᱱᱟᱣᱟ ᱱᱟᱣᱟ ᱟᱨ ᱵᱟᱝ ᱢᱟᱨᱮ ᱦᱩᱭ ᱦᱚᱪᱚᱱᱚᱜ, ᱴᱟᱴᱠᱟ ᱡᱚᱠᱷᱚᱱ ᱵᱚᱭᱯᱷᱨᱮᱱᱰ ᱪᱮᱛᱟᱱ ᱨᱮ ᱟᱞᱤᱜᱮᱥᱚᱱ ᱦᱤᱡᱩᱜ ᱠᱟᱱᱟ, ᱵᱟᱠᱷᱟᱡ ᱠᱩᱲᱤ ᱪᱮᱛᱟᱱ ᱨᱮ, ᱜᱟᱨᱞᱯᱷᱨᱮᱱᱰ ᱪᱮᱛᱟᱱ ᱨᱮ ᱟᱞᱤᱜᱮᱥᱚᱱ ᱦᱤᱡᱩᱜ ᱠᱟᱱᱟ, ᱵᱟᱠᱷᱟᱡ ᱮᱨᱟ ᱪᱮᱛᱟᱱ ᱨᱮ, ᱵᱟᱠᱷᱟᱡ ᱡᱟᱶᱟᱭ ᱪᱮᱛᱟᱱ ᱨᱮ, ᱡᱟᱦᱟᱱᱟᱜ ᱜᱮ ᱦᱟᱸᱜ ᱡᱩᱫᱤ ᱟᱞᱤᱜᱮᱥᱚᱱ ᱦᱤᱡᱩᱜ ᱠᱟᱱᱟ, ᱴᱟᱴᱠᱟ ᱫᱚ ᱵᱟᱹᱦᱩ ᱠᱚ ᱟᱞᱚᱵᱚᱱ ᱰᱟᱣᱩᱴ ᱠᱚᱢᱟ, ᱡᱟᱶᱟᱭ ᱠᱚ ᱟᱞᱚᱵᱚᱱ ᱰᱟᱣᱩᱴ ᱠᱚᱢᱟ ᱴᱟᱴᱠᱟ ᱫᱚ᱾ ᱢᱟᱲᱟᱝ ᱚᱱᱟ ᱨᱮᱱᱟᱜ ᱥᱟᱹᱨᱤ ᱪᱮᱫ ᱠᱟᱱᱟ ᱵᱚᱱ ᱴᱷᱤᱠᱟᱹᱭ ᱢᱟ᱾ ᱱᱮᱛᱟᱨ ᱴᱮᱠᱱᱳᱞᱚᱡᱤ ᱟᱹᱰᱤᱜᱟᱱ ᱰᱮᱵᱷᱞᱚᱯ ᱟᱠᱟᱱᱟ᱾ ᱥᱟᱹᱨᱤ ᱢᱟᱲᱟᱝ ᱵᱚᱱ ᱠᱷᱚᱡᱽ ᱛᱚᱞᱟᱥ ᱢᱟ, ᱥᱟᱹᱨᱤ ᱜᱮ ᱪᱮᱫ ᱤᱧᱤᱡ ᱦᱚᱲ ᱱᱚᱝᱠᱟᱭ ᱠᱟᱹᱢᱤ ᱠᱟᱜᱼᱟᱭ, ᱥᱟᱹᱨᱤ ᱜᱮ ᱪᱮᱫ ᱤᱧ ᱵᱟᱹᱦᱩ ᱱᱚᱝᱠᱟᱭ ᱠᱟᱹᱢᱤ ᱠᱟᱜᱼᱟᱭ? ᱛᱚ ᱚᱱᱟ ᱢᱟᱲᱟᱝ ᱵᱚᱱ ᱛᱚᱞᱟᱥ ᱢᱟ᱾ ᱟᱨ ᱚᱱᱟ ᱴᱮᱠᱱᱳᱞᱚᱡᱤ ᱵᱟᱨᱮ ᱛᱮᱦᱚᱸ ᱱᱟᱥᱮᱱᱟᱜ ᱵᱟᱲᱟᱭ ᱫᱚᱨᱠᱟᱨ, ᱵᱟᱠᱷᱟᱡ ᱟᱵᱚ ᱵᱚᱱ, ᱢᱟᱱᱮ ᱵᱟᱵᱚᱱ ᱵᱟᱲᱟᱭ ᱠᱟᱜᱼᱟ ᱴᱮᱠᱱᱳᱞᱚᱡᱤ ᱛᱤᱱᱟᱹᱜ ᱰᱮᱵᱷᱞᱚᱯ ᱟᱠᱟᱱᱟ, ᱦᱟᱸᱰᱮ ᱢᱮᱫ ᱡᱟᱹᱯᱤᱫ ᱠᱟᱛᱮᱫ ᱵᱚᱱ ᱱᱚᱝᱠᱟ ᱵᱚᱱ ᱰᱟᱣᱩᱴᱟ᱾ ᱥᱟᱹᱫᱷᱩ ᱢᱟᱨᱰᱤ ᱠᱟᱛᱷᱟ ᱜᱤᱧ ᱞᱟᱹᱭᱟ, ᱥᱟᱹᱫᱷᱩ ᱢᱟᱨᱰᱤ ᱛᱤᱠᱤᱱ ᱥᱚᱯᱳᱡᱽ ᱩᱱᱠᱤᱱᱤᱡ ᱮᱨᱟ, ᱵᱟᱯᱞᱟ ᱟᱠᱟᱱᱟ ᱠᱤᱱ, ᱩᱱᱠᱤᱱᱤᱡ ᱮᱨᱟ ᱦᱟᱸᱜ ᱮ ᱢᱮᱛᱟ ᱠᱤᱱ ᱠᱟᱱᱟᱭ ᱥᱚᱯᱳᱡᱽ ᱡᱮ ᱟᱢ ᱢᱟᱥᱩᱢ ᱥᱤᱝ ᱥᱟᱞᱟᱜ ᱱᱚᱝᱠᱟᱢ ᱠᱟᱹᱢᱤ ᱠᱟᱜᱼᱟ, ᱤᱧᱤᱧ ᱧᱮᱞ ᱠᱟᱜᱼᱟ, ᱵᱷᱤᱰᱤᱭᱳ ᱵᱷᱟᱭᱨᱟᱞᱚᱜ ᱠᱟᱱᱟ᱾ ᱥᱟᱹᱫᱷᱩ ᱢᱟᱨᱰᱤ ᱛᱤᱠᱤᱱ ᱠᱤᱱ ᱞᱟᱹᱭᱟ, ᱵᱟᱝᱟ, ᱤᱧ ᱢᱟ ᱵᱟᱹᱧ ᱪᱤᱠᱟᱹ ᱠᱟᱜᱼᱟ, ᱟᱞᱵᱟᱢ ᱤᱧ ᱥᱩᱴᱤᱝ ᱠᱟᱜᱼᱟ, ᱢᱮᱱᱠᱷᱟᱱ ᱵᱟᱹᱧ ᱚᱱᱠᱟ ᱠᱟᱜᱼᱟ᱾ ᱵᱟᱝᱟ, ᱤᱧ ᱢᱟᱧ ᱧᱮᱞ ᱠᱟᱜᱼᱟ᱾ ᱱᱚᱣᱟ ᱦᱩᱭᱱᱟ ᱮᱨᱟ ᱠᱟᱛᱷᱟ᱾ ᱥᱚᱯᱳᱡᱽ ᱜᱟᱨᱞᱯᱷᱨᱮᱱᱰ ᱜᱮ ᱢᱮᱱᱟᱜ ᱠᱤᱱ ᱛᱟᱹᱠᱤᱱᱟ, ᱛᱚ ᱩᱱᱠᱤᱱ ᱠᱤᱱ ᱞᱟᱹᱭᱟ, ᱟᱢ ᱱᱩᱭ ᱠᱩᱲᱤ ᱥᱟᱞᱟᱜ ᱱᱚᱝᱠᱟ ᱥᱟᱹᱜᱟᱹᱭᱮᱢ ᱫᱚᱦᱚ ᱠᱟᱜᱼᱟ, ᱯᱩᱨᱟᱹ ᱵᱷᱤᱰᱤᱭᱳ ᱵᱷᱟᱭᱨᱟᱞᱚᱜ ᱠᱟᱱᱟ᱾ ᱩᱱᱠᱤᱱ ᱠᱤᱱ ᱞᱟᱹᱭᱟ, ᱵᱟᱹᱧ ᱚᱱᱠᱟ ᱠᱟᱜᱼᱟ᱾ ᱛᱚ ᱟᱹᱠᱤᱱ ᱵᱷᱤᱛᱤᱨ ᱨᱮ ᱰᱤᱥᱴᱟᱨᱵᱮᱱᱥ, ᱟᱹᱠᱤᱱ ᱵᱷᱤᱛᱤᱨ ᱨᱮ ᱛᱟᱯᱟᱢ ᱠᱷᱟᱹᱯᱟᱹᱨᱤ ᱱᱚᱝᱠᱟ ᱦᱩᱭᱩᱜᱼᱟ᱾ ᱛᱚ ᱵᱷᱟᱹᱵᱤ ᱛᱟᱵᱚᱱ ᱯᱮ, AI ᱚᱠᱟᱨᱮ ᱥᱮᱴᱮᱨ ᱠᱮᱜᱼᱟᱭ? ᱢᱟᱱᱮ ᱱᱩᱱᱟᱹᱜ ᱰᱮᱵᱷᱞᱚᱯ ᱮᱱᱟ, ᱢᱟᱱᱮ ᱦᱚᱲ ᱦᱚᱲ ᱠᱤᱱ ᱦᱟᱹᱲᱩᱵᱚᱜ ᱠᱟᱱᱟ ᱯᱷᱳᱴᱳ ᱠᱷᱚᱡ ᱚᱰᱚᱠ ᱠᱟᱛᱮ᱾ ᱡᱤᱣᱤ ᱦᱮᱡ ᱟᱹᱠᱤᱱ ᱠᱟᱱᱟ ᱚᱠᱟ ᱠᱷᱚᱡ ᱛᱟᱨ? ᱯᱷᱳᱴᱳ ᱠᱷᱚᱡ ᱚᱰᱚᱠ ᱠᱟᱛᱮᱫ ᱠᱤᱱ ᱦᱟᱹᱲᱩᱵᱚᱜ ᱠᱟᱱᱟ, ᱠᱤᱥᱤᱝᱚᱜ ᱠᱟᱱᱟ ᱠᱤᱱ, ᱮᱴᱥᱮᱴᱨᱟ᱾ ᱢᱟᱱᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱪᱮᱫᱟᱜ ᱟᱫᱚ ᱵᱟᱭ ᱛᱟᱯᱟᱢ ᱜᱚᱡ ᱦᱚᱪᱚ ᱢᱮᱭᱟᱭ ᱢᱟᱥᱮ? ᱟᱹᱰᱤ ᱪᱤᱱᱛᱟᱹ ᱨᱮᱱᱟᱜ ᱠᱟᱛᱷᱟ᱾ ᱤᱧ ᱢᱟ ᱱᱚᱣᱟ ᱠᱚ ᱡᱚᱠᱷᱚᱱᱤᱧ ᱵᱟᱰᱟᱭ ᱠᱮᱜᱼᱟ, ᱚᱱᱟ ᱢᱟ ᱦᱟᱸᱜ ᱵᱚᱱ ᱵᱟᱰᱟᱭ ᱜᱮ ᱛᱟᱦᱮᱸᱜᱼᱟ, ᱢᱮᱱᱠᱷᱟᱱ ᱯᱷᱳᱴᱳ ᱯᱷᱳᱴᱳ ᱡᱮ ᱱᱚᱝᱠᱟ ᱦᱩᱭᱩᱜᱼᱟ, ᱮᱴᱟᱜ ᱠᱚᱨᱮ ᱢᱟ ᱵᱷᱤᱰᱤᱭᱳ ᱠᱚᱠᱚ ᱵᱮᱱᱟᱣ ᱵᱟᱲᱟᱭᱮᱫ ᱛᱟᱦᱮᱸᱫ ᱜᱮᱭᱟ, ᱦᱤᱱᱫᱤ ᱠᱚᱨᱮᱱ ᱢᱟ᱾ ᱟᱫᱚ ᱥᱟᱱᱛᱟᱲ ᱵᱷᱤᱛᱤᱨ ᱨᱮ ᱢᱤᱫᱴᱟᱝ ᱟᱵᱚ ᱯᱚᱯᱩᱞᱟᱨ, ᱣᱮᱞ ᱱᱳᱱ, ᱡᱷᱚᱛᱚ ᱦᱚᱲ ᱜᱮ ᱦᱟᱸᱜ ᱵᱚᱱ ᱵᱟᱲᱟᱭᱟ ᱵᱷᱟᱹᱜᱤ ᱧᱚᱜ, ᱥᱟᱹᱫᱷᱩ ᱢᱟᱨᱰᱤ ᱯᱷᱩᱴᱵᱚᱞ ᱯᱞᱮᱭᱟᱨ ᱠᱟᱱᱟᱭ᱾ ᱛᱚ ᱟᱹᱠᱤᱱ ᱥᱟᱞᱟᱜ ᱢᱟᱥᱩᱢ ᱥᱤᱝ ᱦᱚᱸ ᱢᱤᱫᱴᱟᱝ ᱢᱟᱱᱮ ᱵᱷᱟᱹᱜᱤ ᱧᱩᱛᱩᱢᱟᱱ ᱦᱤᱨᱳᱭᱤᱱ ᱠᱟᱱᱟᱭ, ᱵᱟᱲᱟᱭ ᱜᱮᱭᱟᱵᱚᱱ᱾ ᱩᱱᱠᱤᱱ ᱥᱟᱞᱟᱜ ᱱᱚᱝᱠᱟᱱ ᱨᱤᱞᱮᱥᱚᱱ ᱢᱤᱫᱴᱟᱝ ᱵᱷᱟᱭᱨᱟᱞ ᱮᱱᱟ, ᱦᱟᱦᱟᱲᱟ ᱧᱚᱜ ᱵᱩᱡᱷᱟᱹᱣᱮᱱᱟ᱾ ᱛᱚ ᱟᱹᱰᱤᱜᱟᱱ ᱦᱚᱲ ᱫᱚᱠᱚ ᱵᱷᱟᱹᱵᱤᱭᱟ, ᱦᱚᱸ ᱥᱟᱹᱨᱤᱜᱮ, ᱟᱹᱰᱤᱜᱟᱱ ᱦᱚᱲ ᱚᱠᱚᱭ ᱠᱚ ᱦᱟᱸᱜ ᱠᱚ ᱵᱟᱲᱟᱭᱟ, ᱩᱱᱠᱩ ᱫᱚ ᱰᱟᱣᱩᱴ ᱨᱮᱠᱚ ᱛᱟᱦᱮᱱᱟ, ᱵᱟᱝᱟ ᱱᱚᱝᱠᱟ ᱫᱚ ᱵᱟᱭ ᱦᱩᱭ ᱠᱚᱜᱼᱟ, ᱪᱮᱫ ᱠᱚ ᱛᱟᱨ ᱴᱮᱠᱱᱳᱞᱚᱡᱤ ᱤᱭᱩᱡᱽ ᱠᱚᱜᱼᱟ᱾ ᱛᱚ ᱯᱷᱟᱭᱱᱟᱞᱤ ᱥᱟᱹᱫᱷᱩ ᱢᱟᱨᱰᱤ ᱛᱤᱠᱤᱱᱟᱜ ᱢᱚᱪᱟ ᱠᱷᱚᱡ ᱵᱚᱱ ᱟᱸᱡᱚᱢ ᱠᱮᱜᱼᱟ ᱡᱮ ᱪᱮᱫ, ᱵᱟᱝᱟ, ᱚᱱᱟ ᱫᱚ AI ᱢᱟᱫᱽᱫᱷᱚᱢ ᱛᱮ ᱦᱩᱭ ᱟᱠᱟᱱᱟ᱾ ᱛᱚ AI ᱢᱟᱫᱽᱫᱷᱚᱢ ᱛᱮ ᱦᱩᱭ ᱟᱠᱟᱱᱟ, ᱟᱹᱠᱤᱱ ᱫᱚ ᱪᱮᱫ ᱦᱚᱸ ᱵᱟᱹᱠᱤᱱ ᱪᱤᱠᱟᱹ ᱠᱟᱜᱼᱟ᱾ ᱛᱚ ᱱᱚᱰᱮ ᱠᱷᱚᱡ ᱠᱟᱹᱴᱤᱡ ᱥᱟᱵᱫᱷᱟᱱ ᱨᱮᱵᱚᱱ ᱛᱟᱦᱮᱱ ᱢᱟ, ᱡᱟᱦᱟᱸ ᱛᱤᱱᱟᱹᱜ ᱜᱮ ᱥᱟᱝᱥᱟᱨᱤᱠ ᱡᱤᱵᱚᱱ ᱨᱮᱵᱚᱱ ᱵᱚᱞᱚ ᱟᱠᱟᱱᱟ ᱟᱨ ᱵᱟᱝ ᱰᱟᱺᱜᱩᱣᱟᱹ ᱠᱚᱲᱟ ᱠᱩᱲᱤ ᱡᱟᱦᱟᱸᱭ ᱠᱚᱵᱚᱱ ᱫᱩᱞᱟᱹᱲᱮᱫ ᱜᱮᱭᱟ, ᱠᱟᱹᱴᱤᱡ ᱥᱟᱵᱫᱷᱟᱱ ᱨᱮᱵᱚᱱ ᱛᱟᱦᱮᱱ ᱢᱟ᱾ ᱱᱚᱜᱼᱚᱭ ᱱᱚᱝᱠᱟ ᱡᱟᱦᱟᱸ ᱞᱮᱠᱟ ᱦᱩᱭᱩᱜ ᱠᱟᱱᱟ ᱥᱮ, ᱵᱞᱮᱠᱢᱮᱞ ᱨᱮᱱᱟᱜ ᱟᱹᱰᱤ ᱥᱩᱵᱤᱫᱷᱟ ᱦᱚᱨ ᱠᱚ ᱧᱟᱢ ᱠᱮᱜᱼᱟ᱾ ᱢᱟᱱᱮ ᱢᱟ ᱯᱷᱳᱴᱳ ᱥᱟᱢᱵᱟᱣ ᱢᱮ, ᱦᱟᱸᱰᱮ ᱱᱟᱸᱰᱮ ᱯᱷᱳᱴᱳ ᱥᱟᱢᱵᱟᱣ ᱢᱮ, ᱟᱢ ᱠᱩᱲᱤ ᱤᱧ ᱴᱷᱮᱡ ᱵᱟᱢ ᱡᱟᱶᱟᱭᱚᱜᱼᱟ ᱛᱚ ᱴᱷᱤᱠ ᱜᱮᱭᱟ, ᱟᱞᱚᱢ ᱡᱟᱶᱟᱭᱚᱜᱼᱟ, ᱚᱠᱟᱨᱮᱢ ᱡᱟᱶᱟᱭᱚᱜ ᱠᱟᱱᱟ ᱤᱧᱤᱧ ᱧᱮᱞᱮᱫ ᱢᱮᱭᱟ ᱪᱮᱫ ᱮᱢ ᱪᱤᱠᱟᱹᱭᱮᱫᱼᱟ᱾ ᱛᱚ ᱴᱷᱤᱠ ᱜᱮᱭᱟ, ᱯᱷᱳᱴᱳ ᱦᱟᱸᱰᱮᱧ ᱥᱟᱢᱵᱟᱣ ᱠᱮᱜᱼᱟ, ᱵᱟᱨᱭᱟ ᱯᱷᱳᱴᱳ ᱤᱧ ᱴᱷᱮᱡ ᱢᱟ ᱯᱷᱳᱴᱳ ᱢᱮᱱᱟᱜᱼᱟ᱾ ᱛᱚ ᱟᱡ ᱡᱮ ᱚᱠᱟᱨᱮ ᱡᱟᱶᱟᱭᱚᱜᱼᱟ ᱩᱱᱤ ᱡᱟᱶᱟᱭ ᱠᱚᱲᱟ ᱴᱷᱮᱡ ᱢᱟᱲᱟᱝ ᱨᱤᱧ ᱵᱷᱮᱡᱟ ᱠᱮᱜᱼᱟ, ᱢᱟᱱᱮ ᱵᱟᱯᱞᱟᱜ ᱢᱟᱲᱟᱝ ᱨᱮ, ᱢᱟᱱᱮ ᱦᱚᱨᱚᱜ ᱪᱤᱱ ᱠᱚ ᱡᱟᱦᱟᱸ ᱛᱤᱱ ᱚᱠᱛᱚ ᱪᱟᱹᱞᱩ ᱟᱠᱟᱱᱟ ᱤᱱᱟᱹ ᱚᱠᱛᱚ ᱨᱤᱧ ᱵᱷᱮᱡᱟ᱾ ᱩᱱᱤ ᱠᱚᱲᱟ ᱡᱚᱠᱷᱚᱱᱮ ᱧᱮᱞᱟᱭ, ᱚᱵᱷᱤᱭᱟᱥᱞᱤ ᱯᱟᱹᱛᱭᱟᱹᱜᱼᱟᱭ, ᱚᱵᱷᱤᱭᱟᱥᱞᱤ ᱯᱟᱹᱛᱭᱟᱹᱜᱼᱟᱭ, ᱱᱚᱣᱟ ᱫᱚ ᱥᱟᱹᱨᱤ ᱜᱮᱭᱟ, ᱱᱚᱣᱟ ᱫᱚ ᱥᱟᱹᱨᱤ ᱜᱮᱭᱟ᱾ ᱚᱱᱮ ᱡᱮ ᱴᱷᱤᱠ ᱠᱤᱥᱤᱝ ᱥᱤᱱ ᱚᱠᱛᱚ ᱤᱧ ᱥᱠᱨᱤᱱᱥᱚᱴ ᱤᱧ ᱢᱟᱨᱟᱣ ᱜᱚᱫ ᱠᱟᱜᱼᱟ᱾ ᱟᱪᱪᱷᱟ, ᱱᱚᱣᱟ ᱫᱚ ᱥᱟᱹᱨᱤ ᱜᱮᱭᱟ? ᱩᱱᱤ ᱠᱩᱲᱤ ᱞᱟᱹᱭᱟ, "ᱵᱟᱝᱟ, ᱮᱰᱤᱴᱤᱝ ᱟᱜ ᱠᱟᱱᱟ, ᱵᱟᱝᱟ, ᱱᱩᱭ ᱥᱟᱞᱟᱜ ᱟᱢ ᱨᱚᱯᱚᱲ ᱠᱟᱱ ᱛᱟᱦᱮᱸᱫ ᱟᱢ ᱥᱮ ᱵᱟᱝᱟ?" ᱩᱱᱤ ᱞᱟᱹᱭᱟ, "ᱦᱳᱭ, ᱨᱚᱯᱚᱲ ᱠᱟᱱ ᱛᱟᱦᱮᱸᱫ ᱤᱧ᱾" "ᱱᱩᱭ ᱥᱟᱞᱟᱜ ᱟᱢ ᱟᱭ ᱞᱚᱵᱷ ᱭᱩ ᱱᱩᱭ ᱠᱚᱲᱟᱢ ᱢᱮᱛᱟᱫᱮ ᱛᱟᱦᱮᱸᱫ ᱥᱮ ᱵᱟᱝᱟ?" "ᱢᱮᱛᱟᱫᱮ ᱛᱟᱦᱮᱸᱫ ᱤᱧ᱾" ᱛᱚᱵᱮ ᱵᱟᱹᱵᱤᱱ ᱠᱤᱥ ᱠᱟᱜᱼᱟ ᱢᱮᱱᱛᱮ ᱪᱮᱫ ᱜᱮᱨᱮᱱᱴᱤ ᱵᱟᱹᱱᱩᱜᱼᱟ? ᱱᱩᱭ ᱥᱟᱞᱟᱜ ᱫᱩᱞᱟᱹᱲ ᱥᱟᱹᱜᱟᱹᱭ ᱵᱟᱹᱱᱩᱜ ᱟᱱ ᱛᱟᱢᱟ, ᱪᱤᱠᱟᱹᱛᱮᱢ ᱞᱟᱹᱭ ᱫᱟᱲᱮᱭᱟᱜ ᱠᱟᱱᱟ? ᱱᱚᱜᱼᱚᱭ ᱯᱨᱩᱯᱷ ᱯᱟᱨᱟ ᱤᱧᱮ ᱵᱷᱮᱡᱟ ᱠᱟᱣᱫᱤᱧᱟᱭ ᱱᱩᱭ ᱠᱚᱲᱟ᱾ ᱢᱟᱱᱮ ᱟᱹᱰᱤ ᱦᱟᱦᱟᱲᱟ᱾ ᱱᱤᱛᱚᱜ ᱪᱮᱫ ᱵᱚᱱ ᱪᱤᱠᱟᱹᱭᱟ? ᱫᱩᱞᱟᱹᱲᱤᱭᱟᱹ ᱠᱚ ᱟᱨ ᱯᱷᱮᱢᱤᱞᱤ ᱨᱮᱱ ᱢᱟ ᱡᱟᱦᱟᱸ ᱞᱮᱠᱟᱨᱮ ᱢᱤᱫᱴᱟᱝ ᱨᱚᱯᱚᱲ ᱵᱷᱤᱛᱤᱨ ᱨᱮ, ᱟᱱᱰᱟᱨᱥᱴᱮᱱᱰᱤᱝ ᱵᱷᱤᱛᱤᱨ ᱛᱮᱠᱚ ᱪᱟᱞᱟᱜᱼᱟ, ᱠᱤᱱᱛᱩ ᱫᱩᱞᱟᱹᱲᱤᱭᱟᱹ ᱠᱚ ᱵᱩᱡᱷᱟᱹᱣ ᱦᱚᱪᱚ ᱵᱚᱲᱚ ᱢᱩᱥᱠᱤᱞ᱾ ᱫᱩᱞᱟᱹᱲᱤᱭᱟᱹ, ᱪᱮᱫᱟᱜ ᱥᱮ ᱰᱟᱺᱜᱩᱣᱟᱹ ᱠᱚᱲᱟ ᱠᱩᱲᱤ ᱢᱟ ᱵᱟᱨ ᱯᱮ ᱦᱚᱲ ᱥᱟᱞᱟᱜ ᱦᱚᱸᱢ ᱨᱚᱯᱚᱲ ᱠᱟᱱ ᱜᱮᱭᱟ᱾ ᱛᱚ ᱵᱩᱡᱷᱟᱹᱣ ᱦᱚᱪᱚ ᱵᱚᱲᱚ ᱢᱩᱥᱠᱤᱞ ᱱᱚᱣᱟ ᱠᱮᱥ ᱨᱮ᱾ ᱢᱟᱱᱮ ᱛᱷᱟᱨᱰ ᱯᱟᱨᱥᱚᱱ ᱯᱷᱟᱭᱫᱟ ᱠᱚ ᱩᱴᱷᱟᱹᱣᱟ, ᱡᱟᱦᱟᱸᱭ ᱵᱷᱤᱞᱤᱭᱟᱱ ᱦᱟᱸᱜ, ᱵᱷᱤᱞᱤᱭᱟᱱ ᱢᱮᱱᱟᱜ ᱠᱚᱫᱚ, ᱩᱱᱠᱩ ᱯᱩᱨᱟᱹ ᱯᱷᱟᱭᱫᱟ ᱠᱚ ᱩᱴᱷᱟᱹᱣᱟ, ᱵᱨᱮᱠᱚᱯ ᱜᱚᱫ ᱠᱟᱜᱼᱟ ᱠᱚ, ᱱᱚᱝᱠᱟᱱ ᱢᱟᱱᱮ ᱫᱩᱞᱟᱹᱲ ᱠᱚ ᱯᱩᱨᱟᱹ ᱠᱚ ᱨᱟᱹᱯᱩᱫ ᱜᱚᱫ ᱠᱟᱜᱼᱟ᱾ ᱱᱚᱣᱟ ᱵᱷᱤᱰᱤᱭᱳ ᱞᱟᱦᱟ ᱥᱮᱫ ᱤᱫᱤ ᱢᱟᱲᱟᱝ ᱨᱮ ᱱᱟᱥᱮᱱᱟᱜ ᱥᱟᱹᱫᱷᱩ ᱢᱟᱨᱰᱤ ᱜᱚᱢᱠᱮ ᱛᱤᱠᱤᱱᱟᱜ ᱠᱟᱹᱴᱤᱡ ᱠᱟᱛᱷᱟ ᱵᱚᱱ ᱟᱸᱡᱚᱢ ᱧᱚᱜᱟ, ᱪᱮᱫ ᱩᱱᱠᱤᱱ ᱠᱤᱱ ᱞᱟᱹᱭ ᱦᱚᱪᱚᱭᱮᱫᱼᱟ᱾ ᱟᱫᱚ ᱡᱟᱦᱟᱸᱭ ᱜᱮ ᱱᱟᱦᱟᱜ ᱚᱱᱟ ᱮᱰᱤᱴᱤᱝ ᱟᱠᱟᱫ ᱤᱧᱟᱹᱜ ᱵᱷᱤᱰᱤᱭᱳ ᱛᱤᱧ, ᱟᱫᱚ ᱩᱱᱤ ᱫᱚ ᱟᱹᱰᱤ ᱜᱟᱞᱟᱛ ᱛᱮ ᱮᱰᱤᱴᱤᱝ ᱟᱠᱟᱫ᱾ ᱡᱚᱠᱷᱚᱱ ᱮᱰᱤᱴᱤᱝ ᱮᱫ ᱜᱮᱭᱟᱢ ᱮᱱᱴᱟᱨᱴᱮᱱᱢᱮᱱᱴ ᱢᱟᱫᱽᱫᱷᱚᱢ ᱛᱮ, ᱛᱚ ᱚᱱᱠᱟ ᱫᱚ ᱵᱟᱝ ᱮᱰᱤᱴᱤᱝ ᱫᱚᱨᱠᱟᱨ ᱛᱟᱦᱮᱸ ᱞᱮᱱᱟ᱾ ᱟᱫᱚ ᱡᱟᱦᱟᱸ ᱦᱩᱭᱟᱜ ᱠᱟᱛᱷᱟ ᱢᱟ ᱦᱩᱭ ᱟᱠᱟᱱ ᱜᱮᱭᱟ, ᱟᱫᱚ ᱡᱮᱢᱚᱱ ᱫᱚᱵᱟᱨᱟ ᱚᱱᱟ ᱱᱮᱠᱥᱴ ᱴᱟᱭᱤᱢ ᱚᱱᱠᱟ ᱟᱞᱚ ᱦᱩᱭᱩᱜ ᱢᱟ᱾ ᱟᱨ ᱚᱱᱟ ᱫᱚ ᱱᱟᱦᱟᱜ AI video ᱠᱟᱱᱟ ᱛᱟᱵᱚᱱ, ᱨᱤᱭᱮᱞᱤᱴᱤ ᱵᱷᱤᱰᱤᱭᱳ ᱫᱚ ᱵᱟᱝ ᱠᱟᱱᱟ᱾ ᱛᱚ ᱨᱤᱥᱮᱱᱴᱞᱤ ᱢᱤᱫᱴᱟᱝ ᱤᱭᱩᱴᱩᱵᱟᱨ ᱵᱟᱠᱷᱨᱟ ᱢᱤᱫᱴᱟᱝ ᱢᱮᱥᱮᱡᱽ ᱥᱮᱴᱮᱨ ᱟᱠᱟᱱᱟ, ᱡᱷᱚᱛᱚ ᱦᱚᱲᱟᱜ ᱪᱮᱱᱮᱞ ᱨᱮᱜᱮ ᱥᱮᱴᱮᱨ ᱟᱠᱟᱱᱟ᱾ ᱚᱱᱟ ᱫᱚ ᱢᱟᱱᱮ AI trend ᱵᱟᱠᱷᱨᱟ ᱟᱯᱮᱭᱟᱜ ᱠᱚᱱᱴᱮᱱᱴ ᱤᱭᱩᱡᱽ ᱥᱟᱱᱟᱭᱮᱫ ᱠᱚᱣᱟ ᱚᱠᱚᱭ? Third party company. ᱢᱟᱱᱮ ᱟᱹᱰᱤᱜᱟᱱ ᱠᱳᱢᱯᱟᱱᱤ ᱠᱤᱪᱷᱩᱜᱟᱱ ᱚᱱᱟ ᱞᱤᱥᱴ ᱨᱮ ᱢᱮᱱᱟᱜ ᱠᱟᱜ ᱠᱚᱣᱟ, ᱩᱱᱠᱩ ᱠᱳᱢᱯᱟᱱᱤ ᱟᱯᱮᱭᱟᱜ ᱠᱚᱱᱴᱮᱱᱴ ᱤᱭᱩᱡᱽ ᱥᱟᱱᱟᱭᱮᱫ ᱠᱚᱣᱟ, AI ᱠᱚ ᱴᱨᱮᱱᱰ ᱮᱭᱟ, ᱢᱟᱱᱮ ᱥᱴᱩᱰᱤᱭᱳ ᱥᱮᱴᱤᱝ ᱨᱮ ᱮᱵᱷᱮᱞᱮᱵᱮᱞ ᱵᱟᱠᱷᱨᱟ᱾ ᱛᱚ ᱱᱚᱣᱟ ᱵᱟᱠᱷᱨᱟ ᱴᱨᱮᱱᱰ ᱥᱟᱱᱟ, ᱚᱱᱟ ᱫᱚ ᱟᱯᱮᱭᱟᱜ ᱢᱚᱨᱡᱤ᱾ ᱟᱯᱮ ᱡᱩᱫᱤ ᱦᱩᱸ ᱯᱮ ᱞᱟᱹᱭᱟ, ᱛᱚᱵᱮ ᱫᱚ ᱟᱯᱮᱭᱟᱜ ᱠᱚᱱᱴᱮᱱᱴ ᱠᱚ ᱤᱭᱩᱡᱟ᱾ ᱟᱯᱮ ᱡᱩᱫᱤ ᱵᱟᱝᱟ ᱯᱮ ᱞᱟᱹᱭᱟ, ᱰᱤᱥᱢᱤᱥ ᱜᱚᱫ ᱠᱟᱜᱼᱟ ᱯᱮ, ᱛᱚᱵᱮ ᱫᱚ ᱦᱟᱸᱜ ᱟᱯᱮᱭᱟᱜ ᱠᱚᱱᱴᱮᱱᱴ ᱵᱟᱠᱚ ᱤᱭᱩᱡᱟ᱾ ᱛᱚ ᱱᱚᱝᱠᱟ ᱢᱤᱫᱴᱟᱝ ᱢᱮᱥᱮᱡᱽ ᱥᱮᱴᱮᱨ ᱟᱠᱟᱱᱟ ᱡᱷᱚᱛᱚ ᱦᱚᱲ ᱠᱚ ᱵᱟᱠᱷᱨᱟ ᱜᱮ᱾ ᱚᱱᱟ ᱢᱤᱫᱴᱟᱝ ᱥᱮᱴᱤᱝ ᱨᱮ ᱪᱟᱞᱟᱣ ᱠᱟᱛᱮ ᱚᱸᱰᱮ ᱤᱭᱮᱥ ᱠᱚ ᱢᱟᱨᱟᱣ ᱦᱩᱭᱩᱜᱼᱟ᱾ ᱚᱱᱟ ᱢᱟᱱᱮ ᱱᱤᱛᱚᱜ ᱚᱠᱟᱨᱮ ᱥᱮᱴᱮᱨ ᱮᱱᱟ ᱧᱮᱞ ᱛᱟᱵᱚᱱ ᱯᱮ, ᱠᱚᱱᱴᱮᱱᱴ ᱠᱚ ᱤᱭᱩᱡᱟ, ᱛᱟᱨᱯᱚᱨᱮ AI ᱠᱚ ᱴᱨᱮᱱᱰ ᱮᱭᱟ, ᱤᱱᱟᱹ ᱛᱟᱭᱚᱢ ᱟᱫᱚ ᱟᱠᱚ ᱫᱚ ᱪᱮᱫ ᱦᱚᱸ ᱵᱟᱠᱚ ᱪᱤᱠᱟᱹᱭᱟ, ᱟᱫᱚ AI ᱜᱮ ᱡᱷᱚᱛᱚᱭ ᱪᱤᱠᱟᱹᱭᱟ᱾ AI ᱪᱮᱫ ᱮ ᱞᱟᱹᱭᱟ ᱤᱱᱟᱹᱜᱮ᱾ ᱱᱤᱛᱟᱜ ᱥᱤᱪᱩᱭᱮᱥᱚᱱ ᱱᱚᱜᱼᱚᱭ ᱱᱚᱝᱠᱟ ᱴᱮᱠᱱᱳᱞᱚᱡᱤ ᱥᱮᱴᱮᱨᱮᱱᱟ᱾ ᱱᱚᱣᱟ ᱴᱮᱠᱱᱳᱞᱚᱡᱤ ᱵᱮᱥ ᱢᱟ ᱵᱮᱥ ᱜᱮᱭᱟ ᱢᱤᱫ ᱥᱮᱱᱛᱮ, ᱢᱮᱱᱠᱷᱟᱱ ᱟᱨ ᱢᱤᱫ ᱥᱮᱱ ᱛᱮᱫᱚ ᱢᱟᱱᱮ ᱦᱚᱲ ᱛᱮ ᱛᱟᱯᱟᱢ ᱦᱚᱪᱚ ᱠᱚᱣᱟᱭ, ᱛᱟᱯᱟᱢ ᱦᱚᱪᱚ ᱠᱚᱣᱟᱭ, ᱜᱚᱯᱚᱡ ᱦᱚᱪᱚ ᱠᱚᱣᱟᱭ᱾ ᱥᱟᱫᱷᱟᱨᱚᱱ ᱠᱟᱛᱷᱟ ᱱᱚᱜᱼᱚᱭ ᱥᱟᱹᱫᱷᱩ ᱢᱟᱹᱨᱰᱤ ᱠᱟᱛᱷᱟ ᱜᱮ ᱞᱟᱹᱭ ᱛᱟᱵᱚᱱ ᱯᱮ᱾ ᱠᱚᱢ ᱥᱤᱨᱤᱭᱟᱥ ᱠᱟᱛᱷᱟ ᱠᱟᱱᱟ ᱱᱚᱣᱟ ᱫᱚ᱾ ᱡᱩᱫᱤ ᱮᱨᱟ ᱩᱨᱩ ᱠᱚᱠᱚ ᱛᱟᱦᱮᱸ ᱠᱚᱜᱼᱟ ᱟᱨ ᱱᱟᱥᱮᱱᱟᱜ ᱡᱩᱫᱤ ᱚᱱᱠᱟ ᱠᱷᱟᱹᱯᱟᱹᱨᱤ ᱠᱚ ᱪᱟᱹᱞᱩ ᱠᱚᱜᱼᱟ ᱠᱩᱲᱤ ᱢᱮᱴᱟᱨ ᱤᱫᱤ ᱠᱟᱛᱮ, ᱟᱨ ᱱᱚᱜᱼᱚᱭ ᱱᱚᱣᱟ ᱵᱷᱤᱰᱤᱭᱳ ᱡᱩᱫᱤ ᱥᱟᱢᱱᱟ ᱛᱮ ᱦᱤᱡᱩᱜᱼᱟ ᱱᱚᱝᱠᱟᱱᱟᱜ, ᱩᱱᱤ ᱦᱚᱲᱮᱢ ᱯᱟᱹᱛᱭᱟᱹᱣ ᱦᱚᱪᱚ ᱫᱟᱲᱮᱭᱟᱭᱟ? ᱟᱹᱰᱤ ᱪᱤᱱᱛᱟᱹ ᱨᱮᱱᱟᱜ ᱠᱟᱛᱷᱟ, ᱟᱹᱰᱤ ᱢᱩᱥᱠᱤᱞ ᱨᱮᱱᱟᱜ ᱠᱟᱛᱷᱟ᱾ ᱛᱚ ᱚᱱᱟ ᱠᱷᱟᱹᱛᱤᱨ ᱴᱟᱴᱠᱟ ᱥᱚᱝᱥᱟᱨ ᱠᱚᱫᱚ ᱟᱞᱚᱯᱮ ᱨᱟᱹᱯᱩᱫ ᱛᱟᱵᱚᱱᱟ᱾ ᱱᱚᱣᱟ ᱠᱚ ᱡᱟᱦᱟᱸᱭ ᱠᱚᱜᱮ ᱦᱚᱸᱯᱮ ᱠᱚᱨᱟᱣᱮᱫᱼᱟ, ᱱᱚᱣᱟ ᱠᱚᱫᱚ ᱵᱚᱱᱫ ᱛᱟᱵᱚᱱ ᱯᱮ᱾ ᱱᱚᱣᱟ ᱤᱫᱤ ᱠᱟᱛᱮᱫ ᱵᱟᱨ ᱦᱚᱲᱟᱜ ᱞᱟᱭᱤᱯᱷ ᱱᱚᱥᱴᱚᱜ ᱠᱟᱱᱟ, ᱢᱤᱫᱴᱟᱝ ᱫᱚ ᱠᱚᱲᱟᱣᱟᱜ, ᱢᱤᱫᱴᱟᱝ ᱠᱩᱲᱤᱭᱟᱜ᱾ ᱟᱨ ᱥᱟᱝᱥᱟᱨᱤᱠ ᱦᱚᱲ ᱠᱷᱟᱱ ᱢᱟ ᱚᱱᱟ ᱦᱚᱸ ᱚᱱᱠᱟ ᱜᱮ, ᱠᱚᱲᱟ ᱠᱩᱲᱤᱭᱟᱜ ᱢᱟᱱᱮ ᱥᱚᱝᱥᱟᱨ, ᱚᱱᱟ ᱥᱚᱝᱥᱟᱨ ᱛᱤᱥ ᱡᱮ ᱵᱮᱱᱟᱣ ᱨᱩᱣᱟᱹᱲᱚᱜᱼᱟ ᱜᱮᱨᱮᱱᱴᱤ ᱵᱟᱹᱱᱩᱜᱼᱟ᱾ ᱪᱮᱫᱟᱜ ᱥᱮ ᱢᱤᱫ ᱫᱷᱟᱣ ᱡᱩᱫᱤ ᱢᱤᱫ ᱦᱚᱲ ᱠᱚᱢᱤᱴᱢᱮᱱᱴ ᱠᱮᱜᱼᱟ ᱡᱮ ᱵᱟᱝᱟ ᱱᱩᱭ ᱫᱚ ᱥᱟᱹᱜᱟᱹᱭ ᱢᱮᱱᱟᱜ ᱛᱟᱭᱟ, ᱢᱟᱱᱮ ᱩᱱᱤ ᱫᱚ ᱟᱫᱚ ᱵᱟᱢ ᱯᱟᱹᱛᱭᱟᱹᱣ ᱦᱚᱪᱚᱭᱟ᱾ ᱱᱩᱭ AI ᱥᱮ ᱯᱷᱮᱟᱭ, AI ᱫᱚ ᱪᱮᱫ? ᱢᱟᱱᱮ ᱡᱩᱫᱤ ᱩᱱᱤ ᱠᱚᱢ ᱧᱚᱜ ᱮ ᱯᱟᱲᱦᱟᱣ ᱟᱠᱟᱱᱟᱭ, ᱡᱩᱫᱤ ᱟᱱᱰᱟᱨ ᱢᱮᱴᱨᱤᱠ ᱵᱟᱠᱷᱟᱡ ᱫᱚ ᱚᱥᱴᱚᱢ ᱯᱷᱮᱞ ᱠᱟᱱᱟᱭ, ᱩᱱᱤ ᱫᱚ ᱪᱤᱠᱟᱹᱛᱮ ᱯᱟᱹᱛᱭᱟᱹᱜᱼᱟ? AI ᱫᱚ ᱪᱮᱫ? ᱟᱨᱴᱤᱯᱷᱤᱥᱤᱭᱟᱞ ᱤᱱᱴᱮᱞᱤᱡᱮᱱᱥ ᱩᱱᱤ ᱫᱚᱭ ᱵᱟᱲᱟᱭᱟᱭ? ᱚᱠᱚᱭ ᱠᱚᱠᱚ ᱚᱞ ᱵᱟᱲᱟ ᱟᱠᱟᱱᱟ ᱩᱱᱠᱩ ᱫᱚᱠᱚ ᱴᱷᱤᱠᱟᱹ ᱫᱟᱲᱮᱭᱟᱜ ᱠᱟᱱᱟ ᱴᱮᱠᱱᱳᱞᱚᱡᱤ ᱪᱮᱫ ᱠᱟᱱᱟ᱾ ᱦᱟᱹᱱᱤ ᱢᱟ ᱵᱟᱭ ᱵᱟᱲᱟᱭᱟ, ᱛᱚ ᱩᱱᱤᱢ ᱯᱟᱹᱛᱭᱟᱹᱣ ᱦᱚᱪᱚᱭᱟ ᱪᱤᱠᱟᱹᱛᱮ? ᱯᱟᱹᱛᱭᱟᱹᱣ ᱵᱚᱲᱚ ᱢᱩᱥᱠᱤᱞ᱾ ᱛᱚ ᱱᱮᱛᱟᱨ ᱥᱤᱫᱷᱟᱹ ᱠᱟᱛᱷᱟ ᱵᱚᱱ ᱞᱟᱹᱭ ᱞᱮᱠᱷᱟᱱ ᱫᱚ ᱠᱚᱢᱯᱤᱭᱩᱴᱟᱨ ᱢᱟᱫᱽᱫᱷᱚᱢ ᱛᱮ ᱱᱚᱣᱟ ᱠᱚᱫᱚ ᱦᱩᱭᱩᱜ ᱠᱟᱱᱟ᱾ ᱥᱤᱫᱷᱟᱹ ᱠᱟᱛᱷᱟ, ᱨᱚᱵᱚᱴ, ᱠᱚᱢᱯᱤᱭᱩᱴᱟᱨ, ᱱᱚᱜᱼᱚᱭ ᱱᱚᱣᱟ ᱠᱚ AI ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱢᱟᱱᱮ ᱠᱚᱢᱯᱤᱭᱩᱴᱟᱨ ᱛᱮᱠᱚ ᱮᱰᱤᱴ ᱠᱟᱜᱼᱟ, ᱮᱰᱤᱴ ᱠᱟᱛᱮᱫ ᱚᱱᱟ ᱫᱚᱠᱚ ᱵᱮᱱᱟᱣ ᱠᱟᱜᱼᱟ᱾ ᱛᱚ ᱱᱚᱣᱟ ᱫᱚ ᱥᱟᱹᱨᱤ ᱨᱮᱫᱚ ᱪᱮᱫ ᱦᱚᱸ ᱵᱟᱝ ᱠᱟᱱᱟ᱾ ᱛᱚ ᱱᱚᱝᱠᱟᱱ ᱠᱟᱹᱢᱤ ᱦᱚᱨᱟ ᱫᱚ ᱟᱞᱚᱵᱚᱱ ᱠᱚᱨᱟᱣ ᱢᱟ, ᱤᱱᱟᱹ ᱠᱷᱟᱱ ᱫᱚ ᱱᱟᱯᱟᱭᱚᱜᱼᱟ᱾ ᱢᱟ ᱮᱱᱠᱷᱟᱱ ᱱᱚᱜᱼᱚᱭ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾